ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱢᱤᱱᱤᱥᱟ ᱵᱞᱚᱜ ᱨᱮ᱾ ᱛᱮᱦᱮᱧ ᱟᱹᱰᱤ ᱫᱤᱱ ᱯᱚᱨᱮ ᱵᱤᱴᱤ ᱟᱡ ᱵᱟᱵᱟ, ᱵᱤᱴᱤ ᱟᱨ ᱤᱧ ᱢᱮᱥᱟ ᱠᱟᱛᱮ ᱠᱷᱤᱞᱰᱩ ᱠᱮᱭᱟᱞᱮ ᱥᱮᱛᱟᱜ ᱯᱟᱭᱟᱨ ᱨᱮ᱾ ᱪᱮᱫᱟᱜ ᱥᱮ ᱛᱮᱦᱮᱧ ᱵᱤᱴᱤ ᱟᱡ ᱵᱟᱵᱟ ᱪᱷᱩᱴᱤ, ᱚᱱᱟ ᱠᱷᱟᱹᱛᱤᱨ ᱛᱮ ᱵᱤᱴᱤᱭᱟᱜ ᱨᱟᱹᱥᱠᱟᱹ ᱧᱮᱞ ᱛᱟᱵᱚᱱ ᱯᱮ᱾ ᱡᱮᱦᱮᱛᱩ ᱵᱤᱴᱤ ᱟᱡ ᱵᱟᱵᱟ ᱛᱮᱦᱮᱧ ᱪᱷᱩᱴᱤ, ᱚᱱᱟ ᱠᱷᱟᱹᱛᱤᱨ ᱛᱮ ᱰᱤᱥᱟᱭᱤᱰ ᱠᱮᱭᱟᱞᱮ ᱡᱮ ᱵᱟᱦᱨᱮ ᱨᱮᱱᱟᱜ ᱡᱟ ᱡᱟ ᱠᱟᱹᱢᱤ ᱵᱟᱹᱠᱤ ᱢᱮᱱᱟᱜᱼᱟ, ᱛᱮᱦᱮᱧ ᱡᱷᱚᱛᱚ ᱪᱟᱵᱟ ᱦᱩᱭᱩᱜᱼᱟ᱾ ᱛᱚ ᱚᱱᱟ ᱠᱷᱟᱹᱛᱤᱨ ᱛᱮ ᱯᱩᱭᱞᱩ ᱨᱮᱜᱮ ᱦᱮᱡ ᱠᱟᱱᱟᱞᱮ ᱯᱳᱥᱴ ᱚᱯᱷᱤᱥ ᱨᱮ᱾ ᱯᱳᱥᱴ ᱚᱯᱷᱤᱥ ᱨᱮᱱᱟᱜ ᱠᱤᱪᱷᱩ ᱠᱟᱹᱢᱤ ᱠᱚ ᱪᱟᱵᱟ ᱵᱟᱲᱟ ᱠᱟᱛᱮ ᱱᱤᱛᱚᱜ ᱥᱮᱱ ᱦᱩᱭᱩᱜ ᱠᱟᱱᱟ V2 ᱨᱮ, ᱪᱮᱫᱟᱜ ᱥᱮ V2 ᱨᱮ ᱠᱤᱪᱷᱩ ᱥᱚᱯᱤᱝ ᱢᱮᱱᱟᱜᱼᱟ ᱟᱨ ᱥᱯᱮᱥᱟᱞᱤ ᱵᱤᱴᱤ ᱞᱟᱹᱜᱤᱫ ᱜᱮ ᱥᱚᱯᱤᱝ ᱦᱩᱭᱩᱜᱼᱟ᱾ ᱛᱚ ᱱᱚᱜᱼᱚᱭ ᱧᱮᱞ ᱧᱮᱞ ᱛᱮ V2 ᱦᱚᱸ ᱥᱮᱴᱮᱨ ᱦᱩᱭ ᱱᱟᱞᱮ᱾ ᱛᱚ V2 ᱢᱚᱞ ᱨᱮᱜᱮ ᱯᱩᱨᱟᱹ ᱵᱚᱞᱚ ᱠᱟᱛᱮ ᱜᱮ ᱥᱤᱫᱷᱟ ᱵᱚᱞᱚᱭᱮᱱᱟᱞᱮ ᱞᱤᱯᱷᱴ ᱛᱮ᱾ ᱞᱤᱯᱷᱴ ᱠᱟᱛᱮ ᱜᱮ ᱱᱤᱛᱚᱜ ᱪᱟᱞᱟᱣ ᱦᱩᱭᱩᱜᱼᱟ ᱪᱮᱛᱟᱱ ᱛᱮ᱾ ᱵᱤᱴᱤᱭᱟᱜ ᱫᱚᱛᱚ ᱠᱚᱫᱚ ᱪᱮᱛᱟᱱ ᱥᱮᱠᱥᱚᱱ ᱨᱮ ᱧᱟᱢᱚᱜ ᱜᱮᱭᱟ᱾ ᱟᱨ ᱟᱞᱚᱯᱮ ᱞᱟᱹᱭᱟ, ᱞᱤᱯᱷᱴ ᱠᱷᱚᱱ ᱟᱬᱜᱚ ᱠᱟᱛᱮ ᱜᱮ ᱧᱮᱞ ᱠᱮᱜᱼᱟᱹᱧ ᱮᱛᱚ ᱪᱚᱨᱚᱠ ᱪᱚᱨᱚᱠ ᱵᱤᱴᱤ ᱞᱟᱹᱜᱤᱫ ᱜᱟᱣᱩᱱ᱾ ᱵᱷᱟᱹᱵᱤ ᱛᱟᱦᱮᱱᱤᱧ ᱚᱠᱟ ᱵᱟᱹᱜᱤ ᱠᱟᱛᱮ ᱚᱠᱟ ᱦᱟᱛᱟᱣ, ᱢᱮᱱᱠᱷᱟᱱ ᱱᱚᱣᱟ ᱠᱚ ᱵᱟᱨᱛᱷᱰᱮ ᱠᱤ ᱵᱟᱯᱞᱟ ᱚᱲᱟᱜ ᱠᱤ ᱯᱟᱨᱴᱤ ᱨᱮᱜᱮ ᱵᱮᱥ ᱧᱮᱞᱚᱜᱼᱟ᱾ ᱛᱚ ᱱᱤᱛᱚᱜ ᱚᱠᱟ ᱞᱟᱹᱜᱤᱫ ᱦᱮᱡ ᱠᱟᱹᱱᱟᱹᱧ, ᱚᱱᱟᱜᱮ ᱯᱷᱟᱴᱟᱯᱷᱟᱴ ᱥᱚᱯᱤᱝ ᱠᱟᱛᱮ ᱨᱩᱣᱟᱹᱲ ᱦᱩᱭᱩᱜ ᱛᱟᱹᱞᱤᱧᱟ᱾ ᱛᱚ ᱦᱳᱭ, ᱱᱤᱛᱚᱜ ᱯᱷᱟᱴᱟᱯᱷᱟᱴ ᱵᱤᱴᱤ ᱟᱡ ᱵᱟᱵᱟ ᱵᱤᱴᱤ ᱞᱟᱹᱜᱤᱫ ᱵᱟᱨᱭᱟ ᱯᱮᱭᱟ ᱵᱟᱪᱷᱟ ᱠᱮᱜᱼᱟᱭ, ᱦᱟᱛᱟ ᱠᱮᱜᱼᱟᱞᱤᱧ ᱟᱨ ᱱᱤᱛᱚᱜ ᱜᱮ ᱨᱩᱣᱟᱹᱲ ᱦᱩᱭᱩᱜᱼᱟ᱾ ᱛᱚ ᱧᱮᱞ ᱧᱮᱞ ᱛᱮ ᱚᱲᱟᱜ ᱨᱮ ᱦᱮᱡ ᱥᱮᱴᱮᱨ ᱟᱠᱟᱱᱟᱞᱤᱧ ᱟᱨ ᱦᱮᱡ ᱥᱟᱶ ᱛᱚᱨᱟ ᱜᱮ ᱵᱤᱴᱤᱭᱟᱜ ᱡᱤᱫ ᱵᱟᱦᱟᱨ ᱥᱮᱱ ᱫᱟᱬᱟᱱ ᱪᱟᱞᱟᱜ ᱟᱭ᱾ ᱵᱟᱦᱟᱨ ᱢᱟᱱᱮ ᱟᱞᱮᱭᱟᱜ ᱪᱮᱛᱟᱱ ᱨᱮ ᱚᱠᱚᱭ ᱵᱷᱟᱲᱟ ᱛᱟᱦᱮᱱ ᱜᱮᱭᱟ, ᱩᱱᱤ ᱥᱟᱞᱟᱜ ᱫᱚᱢᱮ ᱜᱮ ᱯᱮᱲᱟ ᱟᱠᱟᱱᱟᱭ᱾ ᱛᱚ ᱩᱱᱤ ᱟᱱᱴᱤ ᱯᱟᱸᱡᱟ ᱠᱷᱟᱹᱛᱤᱨ ᱜᱮ ᱵᱤᱴᱤ ᱩᱰᱩᱠ ᱟᱠᱟᱱᱟᱭ ᱵᱟᱦᱟᱨ ᱥᱮᱱ᱾ ᱢᱮᱱᱠᱷᱟᱱ ᱪᱟᱞᱟᱣ ᱠᱟᱛᱮ ᱧᱮᱞ ᱠᱮᱜᱼᱟᱭ ᱩᱱᱤ ᱟᱱᱴᱤ ᱢᱟ ᱚᱲᱟᱜ ᱨᱮ ᱵᱟᱹᱱᱩᱭᱟ᱾ ᱚᱱᱟ ᱠᱷᱟᱹᱛᱤᱨ ᱛᱮ ᱵᱤᱴᱤ ᱟᱡ ᱵᱟᱵᱟ ᱞᱟᱹᱭ ᱠᱮᱜᱼᱟ, "ᱪᱚᱞᱚ ᱪᱷᱟᱫᱽ ᱥᱮᱱ ᱤᱫᱤ ᱠᱟᱛᱮ ᱠᱟᱹᱴᱤᱡ ᱪᱩᱞᱩᱝ ᱫᱟᱬᱟ ᱦᱚᱪᱚ ᱞᱮᱜᱮ ᱵᱚᱱ᱾" ᱱᱚᱜᱼᱚᱭ ᱧᱮᱞ ᱛᱟᱵᱚᱱ ᱯᱮ, ᱱᱮᱛᱟᱨ ᱫᱤᱱ ᱵᱤᱴᱤ ᱪᱮᱠᱟ ᱮᱠᱞᱟ ᱮᱠᱞᱟ ᱜᱮ ᱥᱤᱲᱤ ᱨᱮ ᱫᱮᱡ ᱪᱮᱫ ᱟᱠᱟᱭ᱾ ᱟᱨᱦᱚᱸ ᱛᱟᱨᱟᱥᱤᱧ ᱵᱮᱲᱟ ᱟᱞᱮ ᱪᱷᱟᱫᱽ ᱥᱮᱱ ᱦᱮᱡ ᱠᱟᱱᱟᱞᱮ᱾ ᱱᱤᱛᱚᱜ ᱫᱚ ᱦᱮᱡ ᱠᱟᱱᱟᱞᱮ ᱵᱷᱤᱰᱤᱭᱳ ᱥᱩᱴ ᱞᱟᱹᱜᱤᱫ᱾ ᱟᱨ ᱵᱷᱤᱰᱤᱭᱳ ᱠᱚ ᱥᱩᱴ ᱵᱟᱲᱟ ᱠᱟᱛᱮ ᱱᱚᱜᱼᱚᱭ ᱵᱤᱴᱤ ᱠᱟᱹᱴᱤᱡ ᱪᱩᱞᱩᱝ ᱠᱷᱮᱞ ᱦᱚᱪᱚᱭᱮ ᱠᱟᱹᱱᱟᱹᱧ ᱱᱚᱝᱠᱟ ᱵᱟᱦᱟ ᱠᱚ ᱥᱟᱶᱛᱮ᱾ ᱟᱨ ᱤᱧ ᱢᱟ ᱦᱤᱲᱤᱧ ᱟᱠᱟᱫ ᱯᱮᱭᱟᱹᱧ ᱟᱯᱮ ᱥᱟᱞᱟᱜ ᱥᱮᱭᱟᱨ ᱡᱮ ᱛᱮᱦᱮᱧ V2 ᱠᱷᱚᱱ ᱪᱮᱫ ᱪᱮᱫ ᱦᱟᱛᱟᱣ ᱦᱩᱭ ᱞᱮᱱᱟ᱾ ᱛᱚ ᱦᱳᱭ, ᱱᱚᱝᱠᱟᱱᱟᱜ ᱵᱟᱨᱭᱟ ᱥᱳᱭᱮᱴᱟᱨ ᱦᱟᱛᱟᱣ ᱟᱠᱟᱫ ᱞᱤᱧ, ᱪᱮᱫᱟᱜ ᱥᱮ ᱱᱤᱛᱚᱜ ᱢᱟ ᱨᱮᱭᱟᱲ ᱫᱤᱱ, ᱥᱳᱭᱮᱴᱟᱨ ᱠᱚ ᱞᱟᱜᱟᱜ ᱠᱟᱱᱟ᱾ ᱛᱚ ᱟᱨᱦᱚᱸ ᱧᱮᱞ ᱦᱚᱴᱚ ᱠᱟᱜ ᱤᱧ ᱦᱟᱸᱜ, ᱫᱮᱠᱷᱤ ᱟᱨᱦᱚᱸ ᱥᱮᱱ ᱠᱟᱛᱮ ᱟᱹᱜᱩᱭᱟᱹᱧ ᱦᱟᱸᱜ᱾ ᱛᱚ ᱪᱮᱠᱟ ᱵᱩᱡᱷᱟᱹᱣ ᱠᱮᱜᱼᱟ ᱯᱮ ᱛᱮᱦᱮᱧᱟᱜ ᱵᱷᱤᱰᱤᱭᱳ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱯᱮ ᱡᱷᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ᱾